ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮ ᱥᱟᱭᱮᱫ ᱜᱚᱰ ᱡᱚᱦᱟᱨ᱾ ᱛᱮᱦᱮᱧ ᱫᱚ ᱟᱹᱰᱤ ᱤᱢᱯᱚᱨᱴᱮᱱᱴ ᱡᱤᱱᱤᱥ ᱜᱟᱯᱟᱞᱢᱟᱨᱟᱣ ᱦᱩᱭᱩᱜᱼᱟ, ᱤᱞᱮᱠᱥᱮᱱ ᱱᱤᱭᱮ, ᱴᱷᱤᱠ ᱜᱮᱭᱟ? ᱛᱚ ᱵᱷᱩᱥᱠᱩᱰᱩ ᱜᱮ ᱨᱤᱯᱞᱟᱭ ᱵᱚᱱ ᱮᱢᱟᱭᱟ᱾ ᱢᱟᱱᱮ ᱨᱤᱯᱞᱟᱭ ᱢᱟᱱᱮ ᱟᱵᱚ ᱵᱚᱱ ᱵᱩᱡᱽᱟ ᱚᱠᱟᱴᱟᱜ ᱥᱟᱹᱦᱤ ᱠᱟᱱᱟ, ᱚᱠᱟᱴᱟᱜ ᱜᱟᱞᱟᱛ ᱠᱟᱱᱟ, ᱪᱮᱫ ᱪᱤᱠᱟᱹᱭᱟᱵᱚᱱ ᱵᱟᱵᱚᱱ ᱪᱤᱠᱟᱹᱭᱟ, ᱚᱱᱟ ᱫᱚ ᱱᱤᱡᱮ ᱵᱚᱱ ᱰᱤᱥᱟᱭᱤᱰᱟ ᱟᱨ ᱚᱠᱟ ᱞᱮᱠᱟ ᱵᱚᱱ ᱠᱟᱹᱢᱤ ᱢᱟ, ᱦᱮᱸ ᱥᱮ? ᱛᱚ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱡᱟᱦᱟᱸ ᱡᱤᱱᱤᱥ ᱦᱩᱭᱩᱜ ᱠᱟᱱᱟ, ᱚᱱᱠᱟ ᱞᱮᱠᱟ ᱚᱠᱛᱚ ᱠᱚᱦᱚᱸ ᱵᱟᱝ ᱧᱟᱢᱚᱜ ᱠᱟᱱᱟ ᱟᱨ ᱚᱱᱠᱟ ᱞᱮᱠᱟ ᱯᱞᱮᱥ ᱠᱚᱦᱚᱸ ᱵᱟᱝ ᱧᱟᱢᱚᱜ ᱠᱟᱱᱟ᱾ ᱱᱚᱸᱰᱮ ᱜᱮ ᱵᱮᱱᱟᱣ ᱦᱩᱭᱩᱜ ᱠᱟᱱᱟ, ᱡᱟᱦᱟᱸ ᱞᱮᱠᱟ ᱜᱮ ᱵᱮᱱᱟᱣ ᱦᱩᱭᱩᱜ ᱠᱟᱱᱟ, ᱠᱤᱱᱛᱩ ᱵᱩᱡᱽ ᱨᱮᱱᱟᱜ ᱵᱚᱱ ᱠᱩᱨᱩᱢᱩᱴᱩᱭ ᱢᱟ, ᱦᱮᱸ ᱥᱮ ᱵᱟᱝ? ᱵᱷᱩᱥᱜᱩᱰᱩ ᱜᱚᱢᱠᱮ ᱛᱟᱹᱠᱤᱱᱟᱜ ᱯᱳᱭᱞᱳ ᱵᱷᱤᱰᱤᱭᱳ ᱵᱚᱱ ᱧᱮᱞ ᱞᱮᱜᱮ, ᱪᱚᱞᱚ᱾ ᱛᱚ ᱯᱚᱥᱪᱤᱢ ᱵᱟᱝᱞᱟ ᱯᱚᱱᱚᱛ ᱨᱮᱱ ᱢᱩᱠᱷᱭᱚᱢᱚᱱᱛᱨᱤ ᱢᱚᱢᱚᱛᱟ ᱵᱮᱱᱟᱨᱡᱤ ᱠᱟᱱᱟᱭ᱾ ᱢᱮᱱᱠᱷᱟᱱ ᱱᱩᱭ ᱟᱭᱟᱜ ᱨᱟᱡᱽ ᱪᱟᱞᱟᱜ ᱚᱠᱛᱚ ᱨᱮ ᱡᱮ ᱵᱚᱞᱮ ᱚᱠᱟ ᱞᱮᱠᱟ ᱟᱹᱫᱤᱵᱟᱹᱥᱤ ᱥᱟᱱᱛᱟᱞ ᱠᱚ ᱥᱟᱶᱛᱮ ᱵᱮᱵᱚᱦᱟᱨ ᱠᱟᱜᱼᱟᱭ, ᱠᱷᱟᱹᱞᱤ ᱛᱩᱢᱫᱟᱜ ᱴᱟᱢᱟᱠ ᱜᱚᱜ ᱠᱟᱛᱮ ᱫᱟᱯᱟᱝ ᱫᱟᱯᱟᱝ ᱚᱠᱟ ᱞᱮᱠᱟ ᱥᱚᱵᱷᱟ ᱠᱚᱨᱮ, ᱢᱤᱴᱤᱝ ᱠᱚᱨᱮ, ᱚᱠᱟ ᱠᱚᱨᱮ ᱟᱱᱫᱳᱞᱚᱱ ᱦᱩᱭᱩᱜᱚᱜᱼᱟ, ᱟᱹᱰᱤ ᱠᱟᱡᱟᱠ ᱮ ᱮᱱᱮᱡ ᱦᱚᱪᱚ ᱟᱠᱟᱫ ᱵᱚᱱᱟ᱾ ᱨᱟᱡᱽᱡᱚ ᱨᱮᱱ ᱡᱩᱫᱤ ᱡᱟᱦᱟᱸᱭ ᱢᱩᱠᱷᱭᱚᱢᱚᱱᱛᱨᱤ ᱛᱟᱦᱮᱱᱟ, ᱩᱱᱤᱭᱟᱜ ᱠᱚᱨᱛᱚᱵᱵᱚ ᱠᱟᱱᱟ ᱡᱮ ᱵᱚᱞᱮ ᱢᱤᱫᱴᱟᱝ ᱨᱟᱥᱴᱨᱚᱯᱚᱛᱤ ᱥᱚᱱᱢᱟᱱ ᱚᱠᱟ ᱞᱮᱠᱟ ᱮᱢᱟᱭ ᱦᱩᱭᱩᱜᱼᱟ, ᱪᱮᱫ ᱞᱮᱠᱟ ᱮᱢᱟᱭ ᱦᱩᱭᱩᱜᱼᱟ, ᱩᱱᱤ ᱪᱮᱛᱟᱱ ᱨᱮ ᱰᱤᱯᱮᱱᱰ ᱮᱫ ᱠᱟᱱᱟᱭ᱾ ᱢᱮᱱᱠᱷᱟᱱ ᱱᱩᱭ ᱢᱚᱢᱚᱛᱟ ᱵᱮᱱᱟᱨᱡᱤ ᱪᱮᱫ ᱪᱮᱠᱟᱣ ᱠᱟᱜᱼᱟᱭ? ᱟᱹᱰᱤ ᱛᱮᱫ ᱡᱮ ᱥᱟᱹᱨᱤᱜᱮ ᱚᱱᱟ ᱨᱮᱡᱟᱞᱴ ᱧᱮᱞ ᱠᱟᱛᱮ ᱱᱩᱭ ᱛᱷᱟᱨ ᱛᱷᱟᱨᱟᱣ ᱟᱠᱟᱱᱟᱭ, ᱟᱠᱵᱟᱠᱟᱣ ᱟᱠᱟᱱᱟᱭ, ᱪᱟᱵᱟᱭᱮᱱᱟᱭ ᱵᱚᱱ ᱢᱮᱱ ᱫᱟᱲᱮᱭᱟᱜᱼᱟ᱾ ᱠᱟᱨᱚᱱ ᱱᱚᱣᱟ ᱨᱮᱱᱟᱜ ᱫᱟᱭ ᱫᱚ ᱠᱷᱩᱫ ᱟᱡ ᱠᱟᱱ ᱜᱮᱭᱟᱭ, ᱠᱷᱩᱫ ᱟᱡ ᱠᱟᱱ ᱜᱮᱭᱟᱭ᱾ ᱜᱟᱛᱮ ᱠᱚ, ᱟᱯᱮ ᱯᱮ ᱵᱟᱲᱟᱭ ᱜᱮᱭᱟ ᱡᱮ ᱵᱚᱞᱮ ᱠᱷᱟᱹᱞᱤ ᱥᱟᱱᱛᱟᱞ ᱦᱚᱯᱚᱱ ᱪᱮᱛᱟᱱ ᱨᱮ ᱱᱟᱦᱟᱪᱟᱨ ᱦᱩᱭ ᱠᱟᱱᱟ, ᱚᱱᱟ ᱫᱚ ᱵᱟᱝᱟ᱾ ᱵᱤᱨᱵᱷᱩᱢ ᱡᱮᱞᱟ ᱨᱮ ᱡᱟᱦᱟᱸ ᱱᱟᱦᱟᱪᱟᱨ ᱦᱩᱭ ᱠᱟᱱᱟ, ᱱᱤᱛ ᱨᱮᱦᱚᱸ ᱚᱱᱟ ᱨᱮᱱᱟᱜ ᱥᱚᱢᱟᱫᱷᱟᱱ ᱵᱟᱝ ᱦᱩᱭ ᱠᱟᱱᱟ᱾ ᱤᱱᱟᱹ ᱛᱟᱭᱚᱢ ᱦᱚᱥᱯᱤᱴᱟᱞ, ᱡᱟᱦᱟᱸ ᱫᱚ ᱟᱨᱡᱤ ᱠᱚᱨ ᱦᱚᱥᱯᱤᱴᱟᱞ ᱨᱮ ᱢᱤᱫᱴᱟᱝ ᱵᱟᱝᱜᱟᱞᱤ ᱠᱩᱲᱤ, ᱛᱤᱨᱞᱟᱹ ᱦᱚᱯᱚᱱ ᱠᱩᱲᱤ ᱜᱤᱫᱽᱨᱟᱹ ᱨᱮᱯ ᱠᱮᱫᱮᱭᱟ ᱠᱚ, ᱜᱚᱡ ᱠᱮᱫᱮᱭᱟ ᱠᱚ, ᱪᱟᱵᱟ ᱠᱮᱫᱮᱭᱟ ᱠᱚ, ᱢᱮᱱᱠᱷᱟᱱ ᱚᱱᱟ ᱨᱮᱱᱟᱜ ᱱᱮᱭᱟᱭ ᱵᱤᱪᱟᱹᱨ ᱵᱟᱝ ᱧᱟᱢ ᱞᱮᱱᱟ᱾ ᱦᱳᱞᱤ ᱜᱟᱛᱮ ᱛᱟᱦᱚᱞᱮ ᱵᱚᱱ ᱟᱸᱡᱚᱢ ᱠᱮᱫ ᱜᱮᱭᱟ, ᱵᱷᱩᱥᱜᱩᱰᱩ ᱜᱚᱢᱠᱮ ᱛᱟᱹᱠᱤᱱ ᱱᱚᱣᱟ ᱠᱤᱱ ᱢᱮᱱ ᱮᱫᱟ ᱡᱮ ᱟᱵᱚᱨᱮᱱ ᱫᱨᱳᱯᱚᱫᱤ ᱢᱩᱨᱢᱩ ᱨᱟᱥᱴᱨᱚᱯᱚᱛᱤ ᱤᱱᱥᱟᱞᱴ ᱠᱟᱫᱮᱭᱟ ᱥᱮ ᱚᱯᱚᱢᱟᱱ ᱠᱟᱫᱮᱭᱟ, ᱚᱱᱠᱟ ᱞᱮᱠᱟᱱᱟᱜ ᱠᱟᱹᱢᱤ ᱠᱚᱨᱟᱣ ᱠᱟᱫᱟᱭ᱾ ᱟᱨ ᱠᱩᱲᱤ ᱜᱤᱫᱽᱨᱟᱹ ᱠᱚ ᱱᱟᱦᱟᱪᱟᱨ ᱟᱠᱟᱱᱟ ᱠᱚ, ᱚᱱᱠᱟᱱ ᱱᱮᱭᱟᱭ ᱵᱟᱭ ᱮᱢ ᱫᱟᱲᱮᱭᱟᱜ ᱠᱚᱣᱟ ᱢᱚᱢᱚᱛᱟ ᱵᱮᱱᱟᱨᱡᱤ᱾ ᱢᱟᱱᱮ ᱚᱱᱠᱟ ᱞᱮᱠᱟ ᱚᱛᱛᱟᱪᱟᱨ ᱦᱩᱭ ᱠᱟᱱᱟ ᱠᱩᱲᱤ ᱜᱤᱫᱽᱨᱟᱹ ᱪᱮᱛᱟᱱ ᱨᱮ, ᱚᱱᱟ ᱠᱚᱨᱮᱱᱟᱜ ᱱᱮᱭᱟᱭ ᱵᱤᱪᱟᱹᱨ ᱵᱟᱭ ᱮᱢ ᱫᱟᱲᱮ ᱠᱟᱣᱫᱟ, ᱦᱮᱸ ᱥᱮ? ᱛᱟᱦᱚᱞᱮ ᱦᱚᱸ ᱚᱱᱟ ᱠᱚ ᱥᱚᱢᱚᱥᱥᱟ ᱟᱵᱚᱣᱟᱜ ᱢᱮᱱᱟᱜᱼᱟ ᱳᱭᱮᱥᱴ ᱵᱮᱝᱜᱚᱞ ᱨᱮ᱾ ᱛᱟᱦᱚᱞᱮ ᱥᱚᱢᱚᱥᱥᱟ ᱫᱚ ᱢᱮᱱᱟᱜ ᱜᱮᱭᱟ, ᱟᱭᱢᱟ ᱜᱟᱱ ᱥᱚᱢᱚᱥᱥᱟ ᱢᱮᱱᱟᱜᱼᱟ, ᱦᱮᱸ ᱥᱮ? ᱟᱵᱚ ᱫᱚ ᱱᱤᱭᱟᱹ ᱵᱚᱱ ᱢᱮᱱᱟ ᱡᱮ ᱟᱵᱚ ᱫᱚ ᱥᱟᱱᱛᱟᱲ ᱠᱟᱱᱟ ᱵᱚᱱ, ᱟᱵᱚᱣᱟᱜ ᱫᱤᱥᱚᱢ ᱫᱚ ᱦᱩᱭᱩᱜ ᱠᱟᱱᱟ ᱤᱱᱰᱤᱭᱟ ᱥᱮ ᱵᱷᱟᱨᱚᱛ ᱵᱚᱨᱥᱚ᱾ ᱵᱷᱟᱨᱚᱛ ᱵᱚᱨᱥᱚ ᱨᱮᱱ ᱟᱵᱚ ᱥᱟᱱᱛᱟᱲ ᱫᱚ ᱟᱹᱫᱤᱢ ᱦᱚᱲ ᱠᱟᱱᱟ ᱵᱚᱱ ᱥᱮ ᱟᱹᱫᱤᱵᱟᱹᱥᱤ ᱠᱟᱱᱟ ᱵᱚᱱ᱾ ᱛᱚ ᱚᱱᱟ ᱠᱷᱟᱹᱛᱤᱨ ᱛᱮ ᱟᱵᱚ ᱫᱚ ᱵᱷᱳᱴ ᱮᱢ ᱞᱟᱜᱟᱜᱼᱟ ᱥᱮ ᱵᱟᱝ ᱞᱟᱜᱟᱜᱼᱟ, ᱱᱚᱣᱟ ᱫᱚ ᱟᱹᱰᱤᱜᱟᱱ ᱦᱚᱲ ᱜᱮᱵᱚᱱ ᱵᱟᱲᱟᱭᱟ᱾ ᱠᱤᱱᱛᱩ ᱱᱤᱛᱚᱜ ᱥᱟᱥᱚᱱ ᱵᱮᱵᱚᱥᱛᱷᱟ ᱚᱱᱠᱟ ᱞᱮᱠᱟ ᱢᱮᱱᱟᱜᱼᱟ, ᱛᱚ ᱱᱚᱣᱟ ᱠᱷᱟᱹᱛᱤᱨ ᱟᱵᱚ ᱱᱚᱣᱟ ᱨᱩᱞᱥ ᱫᱚ ᱢᱟᱱᱟᱣ ᱜᱮ ᱞᱟᱜᱟᱣ ᱵᱚᱱᱟ, ᱵᱷᱳᱴ ᱠᱚᱫᱚ ᱮᱢ ᱜᱮ ᱞᱟᱜᱟᱜᱼᱟ᱾ ᱪᱮᱫ ᱵᱚᱱ ᱪᱤᱠᱟᱹ ᱫᱟᱲᱮᱭᱟᱜᱼᱟ? ᱵᱟᱝ ᱮᱢ ᱨᱮᱦᱚᱸ ᱛᱚ ᱡᱳᱨ ᱡᱚᱵᱚᱥᱛᱤ ᱛᱮ ᱱᱟᱦᱟᱪᱟᱨ ᱦᱚᱸᱠᱚ ᱱᱟᱦᱟᱪᱟᱨ ᱫᱟᱲᱮᱭᱟᱢᱟ, ᱱᱚᱣᱟ ᱫᱚ ᱜᱮᱨᱮᱱᱴᱤ ᱵᱟᱹᱱᱩᱜᱼᱟ᱾ ᱠᱤᱱᱛᱩ ᱩᱱᱠᱩᱣᱟᱜ ᱡᱟᱦᱟᱸ ᱥᱤᱥᱴᱮᱢ ᱠᱟᱱᱟ, ᱚᱱᱟ ᱥᱤᱥᱴᱮᱢ ᱛᱮ ᱛᱟᱲᱟᱢ ᱛᱮᱜᱮ ᱦᱩᱭᱩᱜᱼᱟ ᱱᱤᱛᱚᱜ᱾ ᱠᱟᱨᱚᱱ ᱫᱚ ᱦᱩᱭᱩᱜ ᱠᱟᱱᱟ, ᱟᱵᱚ ᱚᱱᱠᱟ ᱞᱮᱠᱟ ᱯᱚᱨᱤᱠᱟᱴᱷᱟᱢᱳ ᱵᱟᱹᱱᱩᱜ ᱛᱟᱵᱚᱱᱟ, ᱚᱱᱠᱟ ᱞᱮᱠᱟᱱᱟᱜ ᱢᱟᱹᱡᱷᱤ ᱟᱹᱨᱤ ᱥᱤᱥᱴᱮᱢ ᱥᱮ ᱚᱱᱠᱟ ᱞᱮᱠᱟᱱᱟᱜ ᱪᱮᱫ ᱦᱚᱸ ᱠᱮᱴᱮᱡ ᱵᱟᱹᱱᱩᱜ ᱛᱟᱵᱚᱱᱟ, ᱡᱟᱦᱟᱸᱛᱮ ᱟᱵᱚ ᱥᱚᱴᱷᱤᱠᱟᱜ ᱡᱟᱦᱟᱸ ᱠᱟᱱᱟ ᱚᱱᱟ ᱵᱚᱱ ᱧᱟᱢ ᱫᱟᱲᱮᱭᱟᱜᱼᱟ ᱥᱮ ᱚᱱᱟ ᱵᱚᱱ ᱠᱚᱨᱟᱣ ᱫᱟᱲᱮᱭᱟᱜᱼᱟ᱾ ᱛᱚ ᱚᱱᱟ ᱠᱷᱟᱹᱛᱤᱨ ᱟᱵᱚ ᱫᱚ ᱵᱷᱳᱴ ᱫᱚ ᱮᱢ ᱜᱮ ᱞᱟᱜᱟᱣ ᱵᱚᱱᱟ᱾ ᱟᱨ ᱡᱟᱦᱟᱸ ᱡᱤᱱᱤᱥᱴᱟ ᱦᱩᱭᱩᱜ ᱠᱟᱱᱟ, ᱡᱟᱦᱟᱸᱭᱟᱜ ᱜᱮ ᱵᱷᱟᱜᱮᱭᱟᱜ ᱦᱚᱸ ᱛᱟᱦᱮᱱᱟ, ᱵᱟᱹᱲᱤᱡᱟᱜ ᱦᱚᱸ ᱛᱟᱦᱮᱱᱟ᱾ ᱡᱟᱦᱟᱸᱭ ᱜᱮ ᱦᱩᱭᱮᱱ, ᱯᱨᱚᱫᱷᱟᱱ ᱢᱚᱱᱛᱨᱤ, ᱢᱩᱠᱠᱷᱚ ᱢᱚᱱᱛᱨᱤ, ᱡᱟᱦᱟᱸᱭ ᱜᱮ ᱦᱩᱭᱮᱱ, ᱵᱟᱨᱭᱟ ᱡᱤᱱᱤᱥ ᱛᱟᱦᱮᱱ ᱛᱮ, ᱵᱷᱟᱜᱮ ᱟᱨ ᱵᱟᱹᱲᱤᱡ, ᱦᱮᱸ ᱥᱮ? ᱛᱟᱦᱚᱞᱮ ᱵᱷᱩᱥᱜᱩᱰᱩ ᱜᱚᱢᱠᱮ ᱛᱟᱹᱠᱤᱱ ᱠᱤᱱ ᱢᱮᱱ ᱠᱮᱫᱟ ᱡᱮ ᱢᱩᱠᱠᱷᱚ ᱢᱚᱱᱛᱨᱤ ᱡᱟᱦᱟᱸᱭ ᱠᱟᱱᱟᱭ ᱟᱵᱚᱨᱮᱱ ᱳᱭᱮᱥᱴ ᱵᱮᱝᱜᱚᱞ ᱨᱮᱱ, ᱩᱱᱤᱭᱟᱜ ᱟᱹᱰᱤᱜᱮ ᱵᱟᱹᱲᱤᱡ ᱡᱤᱱᱤᱥ ᱠᱚ ᱢᱮᱱᱟᱜ ᱛᱟᱭᱟ, ᱚᱱᱟ ᱠᱚ ᱯᱚᱭᱮᱱᱴ ᱠᱚᱭ ᱞᱟᱹᱭ ᱠᱮᱫᱟ᱾ ᱚᱱᱟ ᱠᱷᱟᱹᱛᱤᱨ ᱵᱤᱡᱮᱯᱤ ᱨᱮᱠᱚ ᱮᱢ ᱠᱟᱫᱟ, ᱵᱤᱡᱮᱯᱤ ᱨᱮ ᱵᱷᱳᱴ ᱠᱚ ᱰᱟᱞᱟᱣ ᱟᱠᱟᱫ ᱠᱚᱣᱟ᱾ ᱛᱚ ᱚᱱᱟ ᱫᱚ ᱱᱟᱯᱟᱭ ᱠᱟᱛᱷᱟ ᱠᱟᱱᱟ, ᱠᱤᱱᱛᱩ ᱚᱠᱚᱭ ᱵᱷᱳᱴ ᱵᱚᱱ ᱮᱢᱟᱭᱟ ᱵᱟᱝᱵᱚᱱ ᱮᱢᱟᱭᱟ ᱱᱤᱡᱮ ᱛᱮᱜᱮ ᱵᱚᱱ ᱵᱩᱡᱽ ᱢᱟ, ᱦᱮᱸ ᱥᱮ? ᱠᱤᱱᱛᱩ ᱡᱟᱦᱟᱸ ᱡᱤᱱᱤᱥᱴᱟ ᱦᱩᱭᱩᱜ ᱠᱟᱱᱟ, ᱡᱟᱦᱟᱸᱭ ᱵᱚᱱ ᱞᱟᱹᱭᱫᱟ ᱡᱮ ᱯᱚᱨᱤᱵᱚᱨᱛᱚᱱ ᱞᱟᱹᱠᱛᱤ ᱢᱮᱱᱟᱜᱼᱟ, ᱡᱟᱦᱟᱸᱭ ᱟᱵᱚ ᱱᱤᱛᱚᱜ ᱥᱚᱨᱠᱟᱨ ᱢᱮᱱᱟᱭᱟ ᱩᱱᱤ ᱫᱚ ᱵᱟᱭ ᱪᱟᱞᱟᱣ ᱫᱟᱲᱮᱭᱟᱜ ᱠᱟᱱᱟ, ᱦᱮᱸ ᱥᱮ? ᱮᱴᱟᱜᱤᱡ ᱥᱚᱨᱠᱟᱨ ᱵᱚᱱ ᱚᱸᱰᱮ ᱵᱚᱱ ᱛᱤᱸᱜᱩᱭᱮᱭᱟ᱾ ᱛᱟᱦᱚᱞᱮ ᱡᱟᱦᱟᱸᱭ ᱵᱚᱱ ᱛᱤᱸᱜᱩᱭᱮ ᱠᱟᱱᱟ ᱩᱱᱤᱭᱟᱜ ᱦᱚᱸ ᱧᱮᱞ ᱦᱩᱭᱩᱜᱼᱟ, ᱩᱱᱤᱭᱟᱜ ᱛᱤᱱᱟᱹᱜ ᱵᱷᱟᱜᱮ ᱯᱚᱭᱮᱱᱴ ᱢᱮᱱᱟᱜᱼᱟ, ᱵᱟᱹᱲᱤᱡ ᱯᱚᱭᱮᱱᱴ ᱢᱮᱱᱟᱜᱼᱟ᱾ ᱱᱩᱭᱟᱜ ᱵᱚᱱ ᱧᱮᱞᱮᱫ ᱛᱟᱭᱟ, ᱱᱩᱭᱟᱜ ᱛᱚ ᱚᱱᱮ ᱵᱟᱹᱲᱤᱡ ᱯᱚᱭᱮᱱᱴ ᱢᱮᱱᱟᱜ ᱛᱟᱭᱟ, ᱠᱤᱱᱛᱩ ᱠᱤᱪᱷᱩ ᱠᱤᱪᱷᱩ ᱯᱚᱭᱮᱱᱴ ᱢᱮᱱᱟᱜ ᱛᱟᱭᱟ ᱡᱟᱦᱟᱸ ᱠᱚᱨᱮ ᱟᱵᱚ ᱥᱩᱡᱳᱜᱽ ᱥᱩᱵᱤᱫᱷᱟᱭ ᱮᱢ ᱟᱠᱟᱫ ᱵᱚᱱᱟ᱾ ᱢᱚᱢᱚᱛᱟ ᱵᱮᱱᱟᱨᱡᱤ ᱡᱟᱦᱟᱸ ᱥᱩᱡᱳᱜᱽ ᱥᱩᱵᱤᱫᱷᱟᱭ ᱮᱢ ᱟᱠᱟᱫ ᱵᱚᱱᱟ, ᱥᱤᱥᱩ ᱥᱟᱛᱷᱤ, ᱥᱚᱵᱩᱡᱽ ᱥᱟᱛᱷᱤ, ᱱᱚᱛᱮ ᱥᱟᱭᱠᱮᱞ ᱠᱚ ᱮᱢᱚᱜ ᱠᱟᱱᱟ, ᱵᱮᱠᱟᱨ ᱵᱷᱟᱛᱟ, ᱞᱚᱠᱠᱷᱤ ᱵᱷᱟᱱᱰᱟᱨ, ᱠᱚᱱᱱᱟᱥᱨᱤ, ᱟᱭᱢᱟ ᱜᱟᱱ ᱚᱱᱠᱟ ᱞᱮᱠᱟᱭ ᱮᱢᱚᱜ ᱠᱟᱱᱟᱭ᱾ ᱳᱭᱮᱥᱴ ᱵᱮᱝᱜᱚᱞ ᱨᱮ ᱡᱟᱦᱟᱸ ᱛᱤᱱᱟᱹᱜ ᱯᱷᱮᱥᱤᱞᱤᱴᱤ ᱮᱢᱚᱜ ᱠᱟᱱᱟᱭ, ᱚᱱᱠᱟ ᱞᱮᱠᱟ ᱯᱷᱮᱥᱤᱞᱤᱴᱤ ᱫᱚ ᱜᱚᱴᱟ ᱤᱱᱰᱤᱭᱟ ᱨᱮ ᱚᱠᱚᱭ ᱢᱩᱠᱠᱷᱚ ᱢᱚᱱᱛᱨᱤ ᱦᱚᱸ ᱥᱮ ᱯᱨᱚᱫᱷᱟᱱ ᱢᱚᱱᱛᱨᱤ ᱦᱚᱸ ᱱᱩᱱᱟᱹᱜ ᱯᱷᱮᱥᱤᱞᱤᱴᱤ ᱫᱚ ᱵᱟᱝ ᱠᱚ ᱮᱢᱚᱜ ᱠᱟᱱᱟ᱾ 1 ᱱᱚᱢᱵᱚᱨ ᱨᱮ ᱢᱮᱱᱟᱭ ᱛᱟᱵᱚᱱᱟ ᱡᱟᱦᱟᱸᱭ ᱟᱵᱚᱨᱮᱱ ᱳᱭᱮᱥᱴ ᱵᱮᱝᱜᱚᱞ ᱨᱮᱱ ᱢᱩᱠᱠᱷᱚ ᱢᱚᱱᱛᱨᱤ, ᱛᱟᱦᱚᱞᱮ 1 ᱱᱚᱢᱵᱚᱨ ᱯᱚᱭᱮᱱᱴ ᱨᱮ ᱢᱮᱱᱟᱭᱟ᱾ ᱟᱨ ᱡᱷᱚᱛᱚ ᱠᱷᱚᱱᱟᱜ ᱡᱟᱦᱟᱸ ᱤᱢᱯᱚᱨᱴᱮᱱᱴ ᱡᱤᱱᱤᱥ ᱦᱩᱭᱩᱜ ᱠᱟᱱᱟ, ᱟᱵᱚ ᱳᱭᱮᱥᱴ ᱵᱮᱝᱜᱚᱞ ᱨᱮ ᱫᱩᱠ ᱨᱮ ᱢᱮᱱᱟᱜ ᱵᱚᱱᱟ, ᱠᱤᱱᱛᱩ ᱱᱚᱣᱟ ᱫᱚ ᱟᱵᱚ ᱢᱟᱱᱟᱣ ᱜᱮ ᱞᱟᱜᱟᱣ ᱵᱚᱱᱟ ᱡᱮ ᱫᱩᱠ ᱨᱮ ᱢᱮᱱᱟᱜ ᱵᱚᱱᱟ, ᱠᱤᱱᱛᱩ ᱟᱹᱰᱤ ᱜᱮ ᱥᱟᱱᱛᱤ ᱨᱮ ᱢᱮᱱᱟᱜ ᱵᱚᱱᱟ, ᱟᱹᱰᱤ ᱜᱮ ᱥᱟᱱᱛᱤ ᱨᱮ ᱢᱮᱱᱟᱜ ᱵᱚᱱᱟ᱾ ᱠᱟᱨᱚᱱ ᱫᱚ ᱦᱩᱭᱩᱜ ᱠᱟᱱᱟ, ᱟᱵᱚᱣᱟᱜ ᱳᱭᱮᱥᱴ ᱵᱮᱝᱜᱚᱞ ᱨᱮᱫᱚ ᱚᱱᱠᱟ ᱞᱮᱠᱟᱱᱟᱜ ᱵᱟᱹᱲᱤᱡᱟᱜ ᱫᱚ ᱩᱱᱟᱹᱜ ᱴᱟ ᱫᱚ ᱵᱟᱝ ᱧᱮᱞ ᱧᱟᱢ ᱟᱠᱟᱱᱟ, ᱥᱮ ᱱᱟᱦᱟᱪᱟᱨ ᱟᱠᱟᱫ ᱵᱚᱱᱟ ᱠᱚ, ᱡᱚᱢᱤ ᱡᱟᱭᱜᱟ ᱠᱚ ᱫᱚᱠᱷᱚᱞ ᱠᱟᱛᱮ ᱯᱷᱮᱠᱴᱨᱤ ᱠᱚ ᱵᱮᱱᱟᱣ ᱮᱫᱟ, ᱥᱮ ᱚᱲᱟᱜ ᱫᱩᱣᱟᱹᱨ ᱨᱟᱹᱯᱩᱫ ᱠᱟᱛᱮ ᱯᱷᱮᱠᱴᱨᱤ ᱠᱚ ᱵᱮᱱᱟᱣ ᱮᱫᱟ, ᱡᱤᱥᱤᱯᱤ ᱠᱚ ᱟᱹᱜᱩᱭᱮᱫᱟ, ᱦᱮᱸ ᱥᱮ ᱵᱟᱝ? ᱚᱲᱟᱜ ᱫᱩᱣᱟᱹᱨ ᱠᱚ ᱨᱟᱹᱯᱩᱫ ᱮᱫᱟ, ᱚᱱᱠᱟ ᱞᱮᱠᱟᱱᱟᱜ ᱫᱚ ᱵᱟᱝ ᱧᱮᱞ ᱧᱟᱢ ᱟᱠᱟᱱᱟ᱾ ᱟᱵᱚ ᱥᱟᱱᱛᱤ ᱨᱮ ᱢᱮᱱᱟᱜ ᱵᱚᱱᱟ, ᱥᱩᱠ ᱨᱮ ᱢᱮᱱᱟᱜ ᱵᱚᱱᱟ ᱳᱭᱮᱥᱴ ᱵᱮᱝᱜᱚᱞ ᱨᱮᱱ ᱦᱚᱲ ᱫᱚ᱾ ᱠᱤᱱᱛᱩ ᱢᱩᱠᱠᱷᱚᱢᱚᱱᱛᱨᱤ ᱦᱚᱸ ᱠᱤᱪᱷᱩ ᱠᱤᱪᱷᱩ ᱱᱮᱜᱮᱴᱤᱵᱷ ᱯᱚᱭᱮᱱᱴ ᱢᱮᱱᱟᱜ ᱛᱟᱭᱟ, ᱦᱮᱸ ᱥᱮ ᱵᱟᱝ? ᱛᱚ ᱠᱤᱱᱛᱩ ᱡᱟᱦᱟᱸᱭ ᱟᱵᱚ ᱵᱚᱱ ᱟᱹᱜᱩᱭᱮ ᱞᱟᱹᱜᱤᱫᱚᱜ ᱠᱟᱱᱟ, ᱡᱟᱦᱟᱸᱭ ᱢᱚᱱᱛᱨᱤ ᱜᱮ, ᱡᱟᱦᱟᱸᱭ ᱟᱵᱚᱣᱟᱜ ᱥᱩᱡᱳᱜᱽ ᱥᱩᱵᱤᱫᱷᱟᱭ ᱧᱮᱞ ᱛᱟᱵᱚᱱᱟ, ᱛᱚ ᱩᱱᱤ ᱵᱚᱱ ᱧᱮᱞᱮᱭᱟ ᱡᱮ ᱛᱤᱱᱟᱹᱜ ᱯᱷᱮᱥᱤᱞᱤᱴᱤ ᱮᱢ ᱟᱠᱟᱫ ᱵᱚᱱᱟᱭ ᱱᱤᱛᱚᱜ ᱚᱵᱫᱤ, ᱥᱮ ᱛᱤᱱᱟᱹᱜ ᱮᱢ ᱟᱠᱟᱫ ᱠᱚᱣᱟᱭ ᱫᱤᱥᱚᱢ ᱦᱚᱲ, ᱥᱮ ᱩᱱᱤᱭᱟᱜ ᱵᱷᱟᱜᱮ ᱫᱤᱠ ᱛᱤᱱᱟᱹᱜ ᱢᱮᱱᱟᱜᱼᱟ, ᱩᱱᱤᱭᱟᱜ ᱵᱟᱹᱲᱤᱡ ᱫᱤᱠ ᱛᱤᱱᱟᱹᱜ ᱢᱮᱱᱟᱜᱼᱟ᱾ ᱡᱟᱦᱟᱸ ᱠᱚᱨᱮ ᱜᱮᱵᱚᱱ ᱧᱮᱞ ᱟᱠᱟᱫᱟ, ᱡᱟᱦᱟᱸᱭ ᱱᱤᱛᱚᱜ ᱟᱵᱚᱨᱮᱱ ᱢᱩᱠᱠᱷᱚᱢᱚᱱᱛᱨᱤ ᱚᱯᱳᱡᱤᱴ ᱨᱮᱱ ᱡᱟᱦᱟᱸᱭ ᱢᱮᱱᱟᱭᱟ, ᱩᱱᱤ ᱡᱟᱦᱟᱸ ᱠᱚᱨᱮ ᱜᱮ ᱪᱟᱞᱟᱣ ᱠᱟᱱᱟᱭ, ᱚᱱᱟ ᱠᱚᱨᱮ ᱜᱮ ᱚᱲᱟᱜ ᱠᱚ ᱨᱟᱹᱯᱩᱫ ᱟᱠᱟᱫᱟᱭ, ᱡᱚᱢᱤ ᱡᱟᱭᱜᱟ ᱠᱚᱭ ᱫᱚᱠᱷᱚᱞ ᱮᱫᱟ ᱯᱷᱮᱠᱴᱨᱤ ᱠᱚ ᱵᱮᱱᱟᱣ ᱞᱟᱹᱜᱤᱫ᱾ ᱟᱭᱢᱟ ᱜᱟᱱ ᱚᱱᱠᱟ ᱞᱮᱠᱟᱱᱟᱜ ᱯᱷᱮᱠᱴ ᱢᱮᱱᱟᱜ ᱛᱟᱭᱟ᱾ ᱢᱟᱱᱮ ᱞᱟᱹᱭᱫᱟ ᱡᱮ 3000 ᱴᱟᱠᱟᱭ ᱮᱢᱚᱜᱼᱟ ᱟᱵᱚ, ᱢᱟᱱᱮ ᱯᱚᱥᱪᱤᱢ ᱵᱚᱝᱜᱚ ᱨᱮᱱᱟᱜ ᱡᱟᱦᱟᱸ ᱛᱤᱱᱟᱹᱜ ᱯᱷᱮᱥᱤᱞᱤᱴᱤ ᱧᱮᱞ ᱠᱟᱛᱮᱫ, ᱛᱚ ᱚᱱᱠᱟ ᱞᱮᱠᱟ ᱵᱷᱟᱵᱽ ᱛᱮᱜᱮ ᱩᱱᱤ ᱦᱚᱸᱭ ᱮᱢ ᱨᱮᱱᱟᱜ ᱠᱩᱨᱩᱢᱩᱴᱩ ᱟᱠᱟᱫᱟ᱾ ᱛᱚ ᱱᱚᱣᱟ ᱟᱵᱚ ᱧᱮᱞ ᱦᱩᱭᱩᱜ ᱛᱟᱵᱚᱱᱟ ᱯᱳᱭᱞᱳ ᱛᱮ, ᱡᱮ ᱡᱟᱦᱟᱸᱭ ᱢᱮᱱ ᱮᱫᱟ ᱱᱚᱣᱟ ᱠᱟᱛᱷᱟ, ᱩᱱᱤ ᱛᱤᱱᱟᱹᱜ ᱴᱟᱭ ᱮᱢᱟ ᱠᱚ ᱠᱟᱱᱟ ᱦᱚᱲ, ᱞᱟᱦᱟᱛᱮ ᱛᱤᱱᱟᱹᱜ ᱴᱟᱭ ᱮᱢ ᱟᱠᱟᱫ ᱠᱚᱣᱟ᱾ ᱱᱤᱛᱚᱜ ᱫᱚ ᱞᱟᱹᱭᱫᱟ ᱡᱮ ᱮᱢᱟ ᱵᱚᱱᱟᱭ, ᱮᱢᱟ ᱵᱚᱱᱟᱭ ᱥᱮ ᱮᱢ ᱟᱠᱟᱫ ᱠᱚᱣᱟᱭ, ᱚᱠᱟᱴᱟᱜ ᱧᱮᱞ ᱞᱟᱹᱠᱛᱤ ᱢᱮᱱᱟᱜᱼᱟ? ᱛᱤᱱᱟᱹᱜ ᱴᱟᱭ ᱮᱢ ᱟᱠᱟᱫ ᱠᱚᱣᱟ, ᱛᱚᱵᱮ ᱥᱮ ᱟᱵᱚ ᱫᱚ ᱯᱟᱹᱛᱭᱟᱹᱣ ᱦᱩᱭᱩᱜ ᱛᱟᱵᱚᱱᱟ, ᱵᱤᱥᱥᱟᱹᱥ ᱦᱩᱭᱩᱜ ᱛᱟᱵᱚᱱᱟ ᱡᱮ ᱦᱮᱸ, ᱥᱟᱹᱨᱤᱜᱮ ᱮᱢᱚᱜ ᱜᱮᱭᱟᱭ᱾ ᱮᱢ ᱟᱠᱟᱫ ᱠᱚᱣᱟᱭ ᱡᱩᱫᱤ, ᱮᱸᱰᱮᱠᱷᱟᱱ ᱫᱚᱵᱚᱱ ᱯᱟᱹᱛᱭᱟᱹᱣ ᱫᱟᱲᱮᱭᱟᱜᱼᱟ ᱡᱮ ᱦᱮᱸ, ᱥᱟᱹᱨᱤᱜᱮ ᱛᱟᱦᱚᱞᱮ ᱮᱢᱟ ᱵᱚᱱ ᱜᱮᱭᱟᱭ ᱮᱢᱚᱜ ᱯᱷᱮᱥᱤᱞᱤᱴᱤ᱾ ᱟᱨ ᱡᱩᱫᱤ ᱮᱢᱟ ᱵᱚᱱᱟᱭ, ᱛᱟᱦᱚᱞᱮ ᱟᱥᱟ ᱨᱮ ᱡᱩᱫᱤ ᱫᱚᱦᱚᱭᱮᱫ ᱵᱚᱱᱟᱭ, ᱛᱟᱦᱚᱞᱮ ᱚᱸᱰᱮ ᱫᱚ ᱜᱮᱨᱮᱱᱴᱤ ᱵᱟᱭ ᱮᱢ ᱫᱟᱲᱮᱭᱟᱜ ᱠᱟᱱᱟ ᱡᱮ ᱮᱢᱟ ᱵᱚᱱ ᱜᱮᱭᱟᱭ ᱢᱮᱱᱛᱮ, ᱦᱮᱸ ᱥᱮ? ᱛᱟᱦᱚᱞᱮ ᱚᱸᱰᱮ ᱦᱚᱸ ᱵᱩᱡᱽ ᱨᱮᱱᱟᱜ ᱢᱮᱱᱟᱜᱼᱟ᱾ ᱠᱤᱱᱛᱩ ᱟᱨ ᱡᱟᱦᱟᱸᱭ ᱟᱵᱚ ᱵᱚᱱ ᱞᱟᱹᱭᱫᱟ ᱡᱮ ᱱᱩᱭ ᱥᱚᱨᱠᱟᱨ ᱵᱚᱱ ᱵᱮᱱᱟᱣᱮᱭᱟ, ᱩᱱᱤᱭᱟᱜ ᱦᱚᱸ ᱵᱮᱠᱜᱨᱟᱣᱩᱱᱰ ᱵᱟᱲᱟᱭ ᱞᱟᱹᱠᱛᱤ ᱢᱮᱱᱟᱜ ᱛᱟᱵᱚᱱᱟ, ᱛᱤᱱᱟᱹᱜ ᱴᱟ ᱩᱱᱤ ᱵᱷᱟᱜᱮᱭᱟ, ᱛᱤᱱᱟᱹᱜ ᱴᱟ ᱵᱟᱹᱲᱤᱡᱼᱟ᱾ ᱥᱩᱫᱷᱩ ᱵᱷᱟᱜᱮᱭᱟᱜ ᱫᱤᱠ ᱧᱮᱞ ᱞᱮᱠᱷᱟᱱ ᱫᱚ ᱵᱟᱝ ᱦᱩᱭᱩᱜᱼᱟ, ᱩᱱᱤᱭᱟᱜ ᱵᱟᱹᱲᱤᱡ ᱫᱤᱠ ᱦᱚᱸ ᱧᱮᱞ ᱦᱩᱭᱩᱜᱼᱟ᱾ ᱱᱤᱛᱚᱜ ᱟᱥᱟᱢ, ᱩᱲᱤᱥᱥᱟ, ᱡᱟᱦᱟᱸ ᱠᱚᱨᱮᱫ ᱜᱮ ᱟᱵᱚ ᱢᱩᱠᱠᱷᱚᱢᱚᱱᱛᱨᱤ ᱵᱤᱨᱳᱫᱷᱤ ᱡᱟᱦᱟᱸᱭ ᱛᱤᱸᱜᱩ ᱟᱠᱟᱱᱟᱭ, ᱩᱱᱤ ᱨᱟᱡᱽ ᱟᱠᱟᱫᱟ ᱡᱟᱦᱟᱸ ᱠᱚᱨᱮ, ᱚᱱᱟ ᱠᱚᱨᱮ ᱜᱮ ᱟᱹᱰᱤ ᱡᱟᱹᱥᱛᱤ ᱠᱚ ᱱᱟᱦᱟᱪᱟᱨᱮᱫ ᱠᱚᱣᱟ, ᱚᱛᱛᱟᱪᱟᱨᱮᱫ ᱠᱚᱣᱟ᱾ ᱛᱚ ᱚᱱᱟ ᱫᱚ ᱥᱟᱱᱟᱢ ᱦᱚᱲ ᱵᱚᱱ ᱵᱟᱲᱟᱭᱟ, ᱠᱤᱱᱛᱩ ᱥᱟᱱᱟᱢ ᱦᱚᱲ ᱜᱮ ᱵᱩᱡᱽ ᱠᱟᱛᱮᱫ, ᱵᱟᱲᱟᱭ ᱠᱟᱛᱮᱫ ᱚᱱᱠᱟ ᱞᱮᱠᱟ ᱠᱟᱹᱢᱤ ᱛᱟᱵᱚᱱ ᱯᱮ, ᱵᱟᱠᱷᱟᱱ ᱫᱚ ᱟᱵᱚ ᱫᱚ ᱡᱮᱦᱮᱛᱩ ᱠᱷᱟᱨᱟᱝ ᱨᱮᱜᱮ ᱢᱮᱱᱟᱜ ᱵᱚᱱᱟ, ᱡᱟᱦᱟᱸᱴᱟᱜ ᱥᱮᱯᱴᱤ ᱠᱷᱟᱨᱟᱝ ᱠᱟᱱᱟ, ᱡᱟᱦᱟᱸ ᱨᱮ ᱟᱵᱚ ᱥᱮᱯᱴᱤ ᱵᱚᱱ ᱛᱟᱦᱮᱱᱟ, ᱚᱱᱠᱟ ᱞᱮᱠᱟᱱᱟᱜ ᱠᱷᱟᱨᱟᱝ ᱨᱮᱜᱮ ᱵᱚᱱ ᱛᱟᱦᱮᱱ ᱢᱟ᱾ ᱡᱟᱦᱟᱸ ᱨᱮ ᱥᱮᱯᱴᱤ ᱠᱷᱚᱱᱟᱜ ᱦᱚᱸ ᱵᱟᱹᱲᱛᱤ ᱠᱷᱟᱨᱟᱝ ᱢᱮᱱᱟᱜᱼᱟ, ᱚᱱᱠᱟᱱᱟᱜ ᱠᱷᱟᱨᱟᱝ ᱨᱮ ᱵᱚᱞᱚ ᱢᱟᱱᱮ ᱟᱵᱚᱣᱟᱜ ᱜᱮ ᱵᱤᱯᱚᱫ᱾ ᱱᱚᱣᱟ ᱵᱩᱡᱽ ᱨᱮᱱᱟᱜ ᱠᱩᱨᱩᱢᱩᱴᱩ ᱞᱟᱹᱠᱛᱤ ᱢᱮᱱᱟᱜᱼᱟ᱾ ᱟᱨ ᱡᱟᱦᱟᱸ ᱡᱤᱱᱤᱥ ᱦᱩᱭᱩᱜ ᱠᱟᱱᱟ, ᱡᱟᱦᱟᱸ ᱠᱚᱨᱮᱫ ᱜᱮ ᱟᱵᱚ ᱢᱩᱠᱠᱷᱚᱢᱚᱱᱛᱨᱤ ᱵᱤᱨᱳᱫᱷᱤ ᱡᱟᱦᱟᱸᱭ ᱨᱟᱡᱽ ᱪᱟᱹᱞᱩ ᱟᱠᱟᱫᱟᱭ ᱮᱴᱟᱜ ᱮᱴᱟᱜ ᱫᱤᱥᱚᱢ ᱨᱮ, ᱚᱱᱟ ᱚᱱᱟ ᱡᱟᱭᱜᱟ ᱠᱚᱨᱮ ᱫᱚ ᱥᱩᱠ ᱥᱟᱱᱛᱤ ᱡᱷᱚᱛᱚᱭ ᱪᱟᱵᱟᱣ ᱟᱠᱟᱫ ᱛᱟᱠᱚᱣᱟ᱾ ᱛᱟᱦᱚᱞᱮ ᱱᱚᱣᱟ ᱠᱚᱵᱚᱱ ᱵᱩᱡᱽ ᱢᱟ᱾ ᱟᱨ ᱵᱷᱳᱴ ᱫᱚ ᱚᱠᱚᱭ ᱵᱚᱱ ᱮᱢᱟᱭᱟ ᱵᱟᱵᱚᱱ ᱮᱢᱟᱭᱟ, ᱱᱚᱣᱟ ᱫᱚ ᱟᱵᱚ ᱜᱮᱵᱚᱱ ᱰᱤᱥᱟᱭᱤᱰᱟ, ᱯᱟᱨᱥᱚᱱᱟᱞ ᱡᱤᱱᱤᱥ ᱛᱟᱵᱚᱱ, ᱦᱮᱸ ᱥᱮ᱾ ᱟᱨ ᱢᱤᱫᱴᱮᱱ ᱡᱟᱦᱟᱸ ᱡᱤᱱᱤᱥ ᱦᱩᱭᱩᱜ ᱠᱟᱱᱟ, ᱡᱟᱦᱟᱸᱭ ᱢᱚᱱᱛᱨᱤ ᱥᱮ ᱡᱟᱦᱟᱸᱭ ᱥᱚᱨᱠᱟᱨ ᱵᱚᱱ ᱟᱹᱜᱩᱭᱮᱭᱟ, ᱩᱱᱤ ᱛᱤᱱᱟᱹᱜ ᱦᱚᱲ ᱠᱚ ᱵᱚᱫᱱᱟᱢᱮ ᱠᱟᱱᱟ ᱟᱨ ᱛᱤᱱᱟᱹᱜ ᱦᱚᱲ ᱠᱚ ᱥᱩᱱᱟᱢᱮ ᱠᱟᱱᱟ, ᱟᱨ ᱥᱩᱱᱟᱢ ᱞᱮᱠᱟᱱ ᱦᱚᱲ ᱠᱚᱫᱚ ᱚᱠᱚᱭ ᱠᱚ ᱠᱟᱱᱟ ᱠᱚ, ᱪᱮᱫ ᱞᱮᱠᱟᱱ ᱠᱚ ᱠᱟᱱᱟ ᱠᱚ, ᱚᱱᱟ ᱦᱚᱸ ᱧᱮᱞ ᱞᱟᱹᱠᱛᱤ ᱢᱮᱱᱟᱜᱼᱟ᱾ ᱪᱮᱫ ᱞᱮᱠᱟᱱ ᱦᱚᱲ ᱩᱱᱤ ᱠᱚ ᱥᱩᱱᱟᱢᱮ ᱠᱟᱱᱟ᱾ ᱟᱨ ᱟᱵᱚᱨᱮᱱ ᱡᱟᱦᱟᱸᱭ ᱱᱤᱛᱚᱜ ᱥᱚᱨᱠᱟᱨ ᱢᱮᱱᱟᱭᱟ, ᱩᱱᱤᱭᱟᱜ ᱛᱤᱱᱟᱹᱜ ᱫᱳᱥ ᱢᱮᱱᱟᱜᱼᱟ ᱥᱮ ᱩᱱᱤᱭᱟᱜ ᱛᱤᱱᱟᱹᱜ ᱵᱷᱟᱞᱮ ᱯᱚᱭᱮᱱᱴ ᱢᱮᱱᱟᱜᱼᱟ, ᱯᱚᱡᱤᱴᱤᱵᱷ ᱯᱚᱭᱮᱱᱴ ᱢᱮᱱᱟᱜᱼᱟ, ᱪᱮᱫ ᱞᱮᱠᱟᱱ ᱦᱚᱲ ᱠᱚ ᱵᱚᱫᱱᱟᱢᱮ ᱠᱟᱱᱟ ᱟᱨ ᱪᱮᱫ ᱞᱮᱠᱟᱱ ᱦᱚᱲ ᱠᱚ ᱥᱩᱱᱟᱢᱮ ᱠᱟᱱᱟ, ᱪᱮᱫ ᱞᱮᱠᱟᱱ ᱦᱚᱲ ᱩᱱᱤ ᱠᱷᱟᱹᱛᱤᱨ ᱢᱮᱫ ᱫᱟᱜ ᱠᱚ ᱡᱚᱨᱚᱭᱮᱫᱟ, ᱱᱚᱣᱟ ᱦᱚᱸ ᱧᱮᱞ ᱞᱟᱹᱠᱛᱤ ᱢᱮᱱᱟᱜᱼᱟ᱾ ᱛᱟᱦᱚᱞᱮ ᱡᱷᱚᱛᱚ ᱦᱚᱲᱟᱜ ᱜᱮ ᱵᱷᱟᱜᱮ ᱫᱤᱠ ᱦᱚᱸ ᱛᱟᱦᱮᱱᱟ, ᱵᱟᱹᱲᱤᱡ ᱫᱤᱠ ᱦᱚᱸ ᱛᱟᱦᱮᱱᱟ, ᱠᱤᱱᱛᱩ ᱱᱤᱡᱮ ᱛᱮᱜᱮ ᱵᱩᱡᱽ ᱠᱟᱛᱮᱫ ᱠᱟᱴᱟ ᱫᱚ ᱞᱟᱦᱟᱭ ᱦᱩᱭᱩᱜ ᱛᱟᱢᱟ᱾ ᱚᱠᱚᱭᱮᱢ ᱮᱠᱥᱮᱯᱴ ᱮᱭᱟ? ᱮᱠᱥᱮᱯᱴ ᱫᱚ ᱞᱟᱜᱟᱣ ᱟᱢᱟ ᱡᱟᱦᱟᱸᱭ ᱵᱟᱝ ᱡᱟᱦᱟᱸᱭ ᱫᱚ, ᱠᱤᱱᱛᱩ ᱡᱟᱦᱟᱸᱭ ᱟᱢ ᱴᱷᱮᱱ ᱯᱟᱨᱯᱷᱮᱠᱴ ᱜᱮᱭᱟᱭ, ᱩᱱᱤᱜᱮ ᱪᱩᱥᱮ ᱢᱮ, ᱵᱟᱠᱷᱟᱱ ᱫᱚ ᱯᱚᱥᱛᱟᱣ ᱠᱟᱛᱮ ᱠᱳᱱᱳ ᱞᱟᱵᱷ ᱵᱟᱝ ᱛᱟᱦᱮᱱᱟ᱾ ᱠᱟᱨᱚᱱ ᱫᱚ ᱦᱩᱭᱩᱜ ᱠᱟᱱᱟ, ᱱᱤᱛᱚᱜ ᱵᱚᱱ ᱧᱮᱞᱮᱫ ᱜᱮᱭᱟ, ᱡᱟᱦᱟᱸ ᱠᱚᱨᱮ ᱚᱱᱠᱟ ᱞᱮᱠᱟᱱᱟᱜ ᱫᱩᱨᱜᱷᱚᱴᱚᱱᱟ ᱜᱷᱚᱴᱟᱜ ᱠᱟᱱᱟ, ᱚᱲᱟᱜ ᱫᱩᱣᱟᱹᱨ ᱠᱚ ᱨᱟᱹᱯᱩᱫ ᱮᱫᱟ, ᱡᱚᱢᱤ ᱡᱟᱭᱜᱟ ᱠᱚ ᱦᱟᱛᱟᱣᱮᱫ ᱛᱟᱠᱚᱣᱟ ᱟᱨ ᱦᱟᱱᱟ ᱱᱤᱭᱟᱹ ᱠᱚ ᱵᱮᱱᱟᱣ ᱮᱫᱟ, ᱛᱟᱦᱚᱞᱮ ᱩᱱᱠᱩ ᱠᱚᱣᱟᱜ ᱨᱟᱜ ᱨᱚᱫᱷᱚᱱ ᱨᱮᱱᱟᱜ ᱥᱮᱥ ᱵᱟᱹᱱᱩᱜ ᱛᱟᱠᱚᱣᱟ᱾ ᱛᱟᱦᱚᱞᱮ ᱚᱱᱠᱟ ᱞᱮᱠᱟ ᱦᱟᱞᱟᱛ ᱵᱟᱝ ᱦᱩᱭᱩᱜ ᱢᱟᱱ, ᱚᱱᱟ ᱠᱷᱟᱹᱛᱤᱨ ᱯᱚᱥᱛᱟᱣ ᱞᱮᱠᱟ ᱵᱟᱵᱚᱱ ᱠᱟᱹᱢᱤ ᱢᱟᱱ᱾ ᱱᱤᱡᱮ ᱵᱩᱡᱽ ᱛᱟᱵᱚᱱ ᱯᱮ ᱪᱮᱫ ᱪᱤᱠᱟᱹ ᱞᱟᱹᱠᱛᱤ ᱢᱮᱱᱟᱜᱼᱟ ᱵᱟᱝ ᱢᱮᱱᱟᱜᱼᱟ, ᱚᱱᱟ ᱫᱚ ᱥᱟᱱᱟᱢ ᱦᱚᱲ ᱜᱮ ᱵᱩᱫᱽᱫᱷᱤᱢᱟᱱ ᱦᱚᱲ ᱠᱟᱱᱟ ᱵᱚᱱ, ᱵᱩᱡᱽ ᱛᱟᱵᱚᱱ ᱯᱮ, ᱚᱱᱠᱟ ᱞᱮᱠᱟ ᱠᱟᱹᱢᱤ ᱛᱟᱵᱚᱱ ᱯᱮ᱾ ᱥᱟᱱᱟᱢ ᱦᱚᱲ ᱜᱮ ᱥᱚᱢᱟᱡᱽᱫᱟᱨ ᱦᱚᱲ ᱠᱟᱱᱟ ᱵᱚᱱ, ᱤᱥᱟᱨᱟᱭ ᱠᱟᱯᱷᱤ ᱦᱮ, ᱦᱮᱸ ᱥᱮ ᱵᱟᱝ? ᱤᱥᱟᱨᱟ ᱛᱮᱜᱮ ᱵᱩᱡᱽ ᱨᱮᱱᱟᱜ ᱠᱩᱨᱩᱢᱩᱴᱩᱭ ᱛᱟᱵᱚᱱ ᱯᱮ, ᱵᱮᱥᱤ ᱠᱤᱪᱷᱩ ᱫᱚ ᱞᱟᱹᱭ ᱨᱮᱱᱟᱜ ᱞᱟᱹᱠᱛᱤ ᱵᱟᱹᱱᱩᱜᱼᱟ᱾ ᱠᱟᱨᱚᱱ ᱫᱚ ᱦᱩᱭᱩᱜ ᱠᱟᱱᱟ, ᱩᱱᱟᱹᱜ ᱵᱟᱹᱲᱛᱤ ᱞᱟᱹᱭ ᱠᱟᱛᱮ ᱫᱚ ᱞᱟᱵᱷ ᱵᱟᱹᱱᱩᱜᱼᱟ᱾ ᱟᱵᱚ ᱫᱚ ᱯᱟᱨᱴᱤ ᱨᱮᱱ ᱦᱚᱲ ᱦᱚᱸ ᱵᱟᱝ ᱠᱟᱱᱟ ᱵᱚᱱ, ᱦᱮᱸ ᱥᱮ ᱵᱟᱝ? ᱯᱟᱨᱴᱤ ᱨᱮᱱ ᱦᱚᱲ ᱛᱟᱦᱮᱸ ᱞᱮᱱᱠᱷᱟᱱ ᱫᱚ ᱠᱟᱹᱴᱤᱡ ᱯᱟᱣᱟᱨ ᱛᱟᱦᱮᱸ ᱠᱚᱜᱼᱟ, ᱠᱤᱱᱛᱩ ᱟᱵᱚ ᱫᱚ ᱯᱟᱨᱴᱤ ᱨᱮᱱ ᱢᱟᱹᱴᱤ ᱨᱮᱱ ᱦᱚᱲ ᱫᱚ ᱵᱟᱝ ᱠᱟᱱᱟ ᱵᱚᱱ᱾ ᱛᱟᱦᱚᱞᱮ ᱥᱟᱱᱟᱢ ᱦᱚᱲᱟᱜ ᱰᱤᱥᱤᱥᱮᱱ ᱱᱤᱡᱮ ᱴᱷᱮᱱ ᱜᱮ ᱢᱮᱱᱟᱜᱼᱟ, ᱱᱤᱡᱮ ᱜᱮ ᱚᱱᱠᱟ ᱞᱮᱠᱟ ᱠᱟᱹᱢᱤ ᱛᱟᱵᱚᱱ ᱯᱮ ᱵᱩᱡᱽ ᱠᱟᱛᱮ᱾ ᱛᱚ ᱴᱷᱤᱠ ᱜᱮᱭᱟ, ᱛᱟᱦᱚᱞᱮ ᱛᱤᱱᱟᱹᱜ ᱵᱷᱤᱰᱤᱭᱳ ᱫᱚ ᱱᱤᱛ ᱫᱷᱟᱹᱵᱤᱡ ᱛᱟᱦᱮᱸ ᱠᱟᱱᱟ, ᱪᱚᱞᱚ ᱛᱟᱦᱚᱞᱮ ᱥᱟᱱᱟᱢ ᱠᱚ ᱴᱷᱮᱱ ᱥᱟᱨ ᱜᱚᱰ ᱡᱚᱦᱟᱨ᱾